ᱜᱚᱢᱠᱮ ᱠᱚ, ᱛᱤᱦᱤᱧ ᱢᱤᱫᱴᱮᱱ ᱦᱤᱞᱤ ᱦᱚᱲ ᱵᱚᱱ ᱧᱟᱢ ᱠᱟᱫᱮᱭᱟ, ᱥᱟᱠᱨᱟᱛ ᱫᱤᱱ ᱠᱟᱱᱟ᱾ ᱱᱤᱭᱟᱹ ᱥᱟᱠᱨᱟᱛ ᱫᱤᱱ ᱦᱤᱞᱳᱜ ᱪᱮᱫ ᱠᱚᱠᱚ ᱱᱤᱭᱚᱢᱟ? ᱜᱚᱜᱚ ᱠᱚ ᱥᱮ ᱦᱤᱞᱤ ᱛᱟᱠᱚ ᱥᱮ ᱚᱲᱟᱜ ᱨᱮᱱ ᱵᱟᱹᱦᱩ ᱠᱩᱲᱤ ᱠᱚ ᱪᱮᱫ ᱠᱚ ᱱᱤᱭᱚᱢ ᱠᱚ ᱢᱟᱱᱟᱣ ᱫᱚᱨᱠᱟᱨᱟ? ᱱᱤᱭᱟᱹ ᱥᱟᱠᱨᱟᱛ ᱠᱚ ᱪᱟᱞᱟᱜᱼᱟ, ᱢᱟᱱᱮ ᱥᱮᱸᱫᱽᱨᱟ ᱠᱚ ᱪᱟᱞᱟᱜᱼᱟ᱾ ᱛᱚ ᱛᱤᱦᱤᱧ ᱪᱮᱫ ᱠᱚ ᱱᱤᱭᱚᱢ ᱠᱚ ᱢᱟᱱᱟᱣᱟ, ᱚᱱᱟ ᱠᱚᱵᱚᱱ ᱠᱩᱞᱤᱭᱮᱭᱟ᱾ ᱢᱟᱥᱮ ᱦᱤᱞᱤ ᱫᱟᱹᱭ, ᱟᱵᱚ ᱞᱟᱹᱭ ᱵᱟᱰᱟᱭ ᱵᱚᱱ ᱢᱮ ᱡᱮ ᱛᱤᱦᱤᱧ ᱫᱚ ᱪᱮᱫ ᱠᱚ ᱢᱟᱱᱟᱣ ᱵᱟᱛᱟᱣᱟ? ᱛᱤᱦᱤᱧ ᱫᱚ ᱟᱨᱠᱤ, ᱛᱤᱦᱤᱧ ᱫᱚ ᱮᱱᱛᱮ ᱤᱧ ᱫᱚ ᱯᱟᱹᱦᱤᱞ ᱠᱚ ᱮᱱᱛᱮ ᱠᱚ ᱟᱞᱮ ᱜᱚᱲᱚᱢ ᱦᱟᱲᱟᱢ ᱛᱟᱠᱚ ᱠᱚ ᱞᱟᱹᱭ ᱦᱚᱴᱚ ᱟᱠᱟᱫᱼᱟ᱾ ᱛᱤᱦᱤᱧ ᱫᱚ ᱟᱭᱳ ᱦᱚᱲ ᱫᱚ ᱛᱤᱦᱤᱧᱟᱜ ᱠᱟᱹᱢᱤ ᱫᱚ ᱥᱮᱛᱟᱜ ᱨᱮ ᱵᱮᱨᱮᱫ ᱠᱟᱛᱮ, ᱜᱮᱡ ᱜᱩᱨᱤᱡ ᱠᱟᱛᱮ, ᱡᱚᱛᱚᱣᱟᱜ ᱠᱟᱹᱢᱤ ᱥᱟᱹᱛ ᱠᱟᱛᱮ, ᱫᱟᱠᱟ ᱩᱛᱩ ᱠᱟᱛᱮ, ᱵᱚᱞᱮ ᱩᱱᱠᱩ ᱠᱚ ᱦᱤᱡᱩᱜ, ᱩᱱᱠᱩ ᱮᱢᱟᱣᱟᱠᱚ ᱦᱩᱭᱩᱜᱼᱟ᱾ ᱦᱮᱸ᱾ ᱮᱢ ᱵᱟᱲᱟ ᱠᱟᱛᱮ ᱵᱚᱞᱮ ᱠᱚ ᱢᱮᱱᱟ, ᱯᱟᱹᱦᱤᱞ ᱠᱚ ᱢᱮᱱᱟ ᱮᱱᱛᱮ ᱦᱟᱲᱟᱢ ᱦᱚᱲ᱾ ᱦᱤᱡᱩᱜ ᱢᱟᱱᱮ ᱠᱚ ᱫᱟᱠᱟ ᱡᱚᱢ ᱠᱚ ᱦᱤᱡᱩᱜᱼᱟ ᱚᱲᱟᱜ? ᱫᱟᱠᱟ ᱡᱚᱢ ᱠᱚ ᱦᱤᱡᱩᱜᱼᱟ, ᱩᱱᱠᱩ ᱛᱷᱚᱲᱟ ᱛᱷᱚᱲᱟ ᱮᱢᱟᱣᱟᱠᱚ ᱦᱩᱭᱩᱜᱼᱟ᱾ ᱟᱪᱪᱷᱟ, ᱟᱪᱪᱷᱟ᱾ ᱵᱚᱞᱮ ᱮᱢ ᱵᱟᱲᱟ ᱠᱟᱛᱮ ᱵᱚᱞᱮ ᱟᱢ ᱫᱚ ᱚᱱᱮ ᱠᱚ ᱢᱮᱱ ᱞᱮᱠᱟ ᱵᱚᱞᱮ ᱩᱱ ᱦᱤᱞᱳᱜ ᱫᱚ ᱟᱞᱚᱢ ᱨᱟᱹᱠᱤᱡᱚᱜᱼᱟ, ᱟᱞᱚᱢ ᱟᱹᱨᱥᱤᱜᱼᱟ, ᱟᱞᱚᱢ ᱡᱟᱦᱟᱸ ᱞᱮᱠᱟ ᱵᱚᱞᱮ ᱮᱱᱛᱮ ᱩᱱ ᱦᱤᱞᱳᱜ ᱫᱚ ᱚᱱᱛᱮ ᱤᱧᱟᱹᱜ ᱢᱮᱱ ᱨᱮ᱾ ᱦᱮᱸ, ᱦᱮᱸ, ᱦᱮᱸ᱾ ᱟᱨᱠᱤ ᱢᱟᱱᱮ ᱮᱱᱛᱮ ᱯᱟᱹᱦᱤᱞ ᱜᱚᱲᱚᱢ ᱦᱟᱲᱟᱢ ᱠᱚ ᱢᱮᱱᱮᱫ ᱛᱟᱦᱮᱱᱚᱜᱼᱟ, ᱟᱫᱚ ᱜᱚᱲᱚᱢ ᱵᱩᱰᱷᱤ ᱛᱟᱠᱚ, ᱟᱫᱚ ᱚᱱᱟ ᱛᱮᱜᱮ ᱛᱤᱦᱤᱧ ᱫᱚ ᱟᱨᱠᱤ ᱢᱟᱱᱮ ᱮᱱᱛᱮ ᱤᱧ ᱫᱚ ᱥᱮᱛᱟᱜ ᱨᱮᱧ ᱜᱮᱡ ᱜᱩᱨᱤᱡ ᱠᱮᱫᱟ᱾ ᱟᱪᱪᱷᱟ᱾ ᱫᱟᱠᱟ ᱩᱛᱩ ᱠᱤᱫᱟᱹᱧ, ᱫᱟᱠᱟ ᱩᱛᱩ ᱠᱟᱛᱮ ᱠᱚ ᱦᱮᱡ ᱵᱟᱲᱟᱭᱮᱱᱟ ᱠᱚ, ᱩᱱᱠᱩᱧ ᱮᱢ ᱵᱟᱲᱟᱣᱟᱫ ᱠᱚᱣᱟ᱾ ᱟᱪᱪᱷᱟ, ᱟᱪᱪᱷᱟ᱾ ᱟᱫᱚ ᱚᱱᱟᱜᱮ ᱵᱚᱞᱮ ᱤᱧ ᱟᱯᱮ ᱴᱷᱮᱡ ᱠᱷᱚᱡ ᱟᱪᱪᱷᱟ, ᱵᱚᱞᱮ ᱮᱱᱛᱮ ᱤᱧ ᱢᱮᱱ ᱦᱚᱪᱚᱭᱮᱫᱟ᱾ ᱟᱨ ᱚᱱᱠᱟ ᱜᱮ ᱡᱮᱱᱚ ᱟᱵᱚ ᱟᱭᱳ ᱦᱚᱲ ᱵᱚᱱ ᱵᱮᱣᱦᱟᱨ ᱡᱮᱱᱚ ᱥᱚᱵ ᱫᱤᱱ ᱟᱨᱠᱤ ᱢᱟᱱᱮ ᱦᱚᱸ ᱥᱮᱸᱫᱽᱨᱟ ᱠᱟᱨᱠᱟ ᱠᱚ ᱪᱟᱞᱟᱜᱼᱟ, ᱟᱵᱚ ᱦᱚᱸ ᱛᱤ ᱡᱟᱸᱜᱟ ᱵᱚᱱ ᱟᱹᱨᱩᱵ, ᱤᱭᱟᱹ, ᱡᱟᱸᱜᱟ ᱵᱚᱱ ᱟᱹᱨᱩᱵ ᱠᱚᱣᱟ, ᱡᱟᱸᱜᱟ ᱟᱹᱨᱩᱵ ᱠᱟᱛᱮ ᱵᱚᱱ ᱯᱟᱹᱴᱭᱟᱹ ᱵᱚᱱ ᱟᱴᱮᱫᱟ ᱟᱨ ᱵᱚᱱ ᱫᱩᱲᱩᱵ ᱠᱟᱛᱮ ᱵᱚᱱ ᱠᱩᱞᱤ ᱠᱚᱣᱟ ᱵᱚᱞᱮ, ᱛᱤᱱᱟᱹᱜ ᱜᱟᱱ ᱪᱤᱞᱤ ᱠᱚᱢ ᱟᱹᱜᱩ ᱠᱮᱫ ᱠᱚ ᱛᱟᱵᱚᱱᱟ? ᱟᱪᱪᱷᱟ, ᱟᱪᱪᱷᱟ᱾ ᱪᱮᱫ ᱞᱮᱠᱟᱢ ᱥᱮᱸᱫᱽᱨᱟ ᱠᱮᱫᱟ, ᱪᱮᱫ ᱞᱮᱠᱟᱢ ᱠᱟᱨᱠᱷᱟ ᱠᱮᱫᱟ ᱵᱚᱞᱮ, ᱟᱪᱪᱷᱟ᱾ ᱚᱱᱟ ᱞᱟᱹᱜᱤᱫ ᱛᱮ ᱡᱩᱨᱤᱯᱟᱹᱨᱤ ᱫᱚ ᱠᱚ ᱠᱩᱞᱤ ᱡᱚᱝᱟᱜ ᱥᱮ ᱟᱯᱱᱟᱨ ᱦᱚᱯᱚᱱ ᱜᱤᱫᱽᱨᱟᱹ ᱦᱚᱸ ᱥᱮ ᱥᱮᱸᱫᱽᱨᱟ ᱴᱟᱺᱰᱤ ᱠᱷᱚᱱᱮ ᱦᱮᱡ ᱞᱮᱱᱠᱷᱟᱡ ᱟᱨᱠᱤ᱾ ᱥᱮᱸᱫᱽᱨᱟ ᱴᱟᱺᱰᱤ ᱠᱷᱚᱱ ᱦᱮᱡ ᱞᱮᱱᱠᱷᱟᱡ ᱟᱹᱨᱩᱵ ᱠᱮᱫᱮᱭᱟᱢ ᱪᱷᱟᱴᱠᱟ ᱨᱮ᱾ ᱟᱪᱪᱷᱟ, ᱟᱪᱪᱷᱟ, ᱟᱪᱪᱷᱟ᱾ ᱪᱷᱟᱴᱠᱟ ᱨᱮ ᱟᱹᱨᱩᱵ ᱠᱟᱛᱮ ᱯᱟᱹᱴᱭᱟᱹᱢ ᱟᱴᱮᱫ ᱫᱮᱭᱟ, ᱟᱫᱚᱢ ᱠᱩᱞᱤ ᱠᱮᱫᱮᱭᱟ᱾ ᱟᱪᱪᱷᱟ, ᱚᱠᱟ ᱠᱚᱨᱮ ᱯᱮ ᱥᱮᱸᱫᱽᱨᱟ ᱠᱮᱫᱟ, ᱛᱤᱱᱟᱹᱜ ᱛᱤᱱᱟᱹᱜ ᱯᱮ ᱧᱟᱢ ᱠᱮᱫ ᱠᱚᱣᱟ, ᱪᱮᱫ ᱞᱮᱠᱟ ᱯᱮ ᱧᱟᱢ ᱠᱮᱫ ᱠᱚᱣᱟ, ᱢᱟᱨᱟᱜ ᱥᱮ ᱠᱩᱞᱟᱹᱭ ᱥᱮ ᱵᱤᱡᱤ ᱥᱮ ᱥᱚᱜᱚᱫ ᱥᱮ ᱨᱩᱸᱰᱟᱹ, ᱚᱱᱟ ᱠᱩᱞᱤ ᱫᱚᱨᱠᱟᱨᱟ᱾ ᱟᱫᱚ ᱦᱮᱸ, ᱢᱚᱡᱽ ᱜᱮ ᱠᱩᱞᱤ ᱛᱮ, ᱢᱚᱡᱽ ᱜᱮᱞᱮ ᱡᱟᱜᱮ ᱚᱱᱟ ᱠᱩᱞᱤ ᱠᱩᱯᱞᱤ ᱨᱮᱭᱟᱜ ᱠᱟᱛᱷᱟ ᱠᱟᱱᱟ᱾ ᱦᱳᱭ, ᱦᱳᱭ᱾ ᱡᱟᱦᱟᱸᱭ ᱫᱩᱠ ᱥᱩᱠ ᱨᱮᱭᱟᱜ ᱦᱚᱸ ᱠᱟᱛᱷᱟ ᱠᱟᱱᱟ᱾ ᱠᱟᱨᱚᱱ ᱥᱮᱸᱫᱽᱨᱟ ᱴᱟᱺᱰᱤ ᱨᱮ ᱪᱮᱫ ᱦᱩᱭᱩᱜᱼᱟ ᱵᱟᱝ ᱦᱩᱭᱩᱜᱼᱟ, ᱚᱱᱟ ᱛᱚ ᱵᱟᱵᱚ ᱢᱮᱱ ᱫᱟᱲᱮᱭᱟᱜ ᱠᱟᱱᱟ᱾ ᱟᱫᱚ ᱚᱱᱟ ᱛᱤᱦᱤᱧ ᱫᱚ ᱛᱟᱦᱞᱮ ᱥᱮᱛᱟᱜ ᱠᱷᱚᱡ ᱵᱟᱢ ᱱᱟᱹᱠᱤᱡ ᱵᱟᱲᱟᱣ ᱠᱟᱱᱟ? ᱵᱟᱝ, ᱵᱟᱹᱧ ᱱᱟᱹᱠᱤᱡ ᱠᱟᱱᱟ ᱛᱤᱦᱤᱧ ᱫᱚ᱾ ᱮᱠᱫᱚᱢ ᱛᱮ ᱵᱟᱢ ᱱᱟᱹᱠᱤᱡ ᱠᱟᱱᱟ? ᱦᱮᱸ, ᱰᱟᱹᱵᱽᱨᱟᱹ ᱥᱟᱯᱷᱟᱭᱮᱱᱟᱹᱧ ᱠᱷᱟᱹᱞᱤ ᱟᱨᱠᱤ ᱢᱟᱱᱮ ᱮᱭᱥᱮ ᱛᱷᱟᱯᱟ ᱵᱟᱲᱟ ᱠᱟᱛᱮ ᱤᱧ ᱥᱤᱸᱫᱩᱨ ᱠᱟᱱ ᱜᱮᱭᱟ ᱮᱱᱛᱮ, ᱥᱤᱸᱫᱩᱨ ᱫᱚ ᱵᱟᱝ, ᱥᱤᱸᱫᱩᱨ ᱵᱟᱦᱟ ᱛᱮ ᱞᱟᱜᱟᱣ ᱠᱟᱜ ᱜᱮᱭᱟ᱾ ᱦᱮᱸ, ᱦᱮᱸ᱾ ᱵᱚᱞᱮ ᱮᱱᱛᱮ ᱵᱟᱹᱧ ᱱᱟᱹᱠᱤᱡ ᱠᱟᱱᱟ᱾ ᱟᱫᱚ ᱱᱚᱜᱼᱚᱭ ᱥᱮᱛᱟᱜ ᱨᱮ ᱵᱮᱨᱮᱫ ᱠᱟᱛᱮ ᱱᱚᱜᱼᱚᱭ ᱨᱟᱪᱟ ᱠᱚᱭ ᱜᱩᱨᱤᱡ ᱥᱟᱯᱷᱟ ᱟᱠᱟᱫᱼᱟᱭ ᱟᱨ ᱟᱡ ᱦᱚᱸᱭ ᱰᱟᱹᱵᱽᱨᱟᱹ ᱥᱟᱯᱷᱟ ᱠᱟᱛᱮ ᱵᱟᱭ ᱱᱟᱹᱠᱤᱡ ᱟᱠᱟᱱᱟ᱾ ᱛᱚ ᱟᱯᱮ ᱤᱧ ᱵᱟᱰᱟᱭ ᱦᱚᱪᱚ ᱠᱟᱯᱮ ᱠᱟᱱᱟ, ᱟᱵᱚ ᱫᱚ ᱥᱟᱱᱛᱟᱲ ᱥᱚᱢᱟᱡᱽ ᱨᱮᱱ ᱦᱚᱲ ᱠᱟᱱᱟ ᱵᱚ, ᱟᱨ ᱟᱵᱚ ᱫᱚ ᱱᱚᱛᱮ ᱫᱚ ᱱᱟᱦᱟᱜ ᱱᱚᱝᱠᱟ ᱥᱚᱦᱨᱟᱭ ᱠᱚ ᱢᱟᱱᱟᱣᱟ ᱡᱮ ᱢᱚᱬᱮ ᱥᱤᱧ ᱢᱚᱬᱮ ᱧᱤᱫᱟᱹ, ᱢᱚᱬᱮ ᱥᱤᱧ ᱢᱚᱬᱮ ᱧᱤᱫᱟᱹ ᱱᱚᱝᱠᱟ ᱠᱚ ᱢᱟᱱᱟᱣᱟ ᱱᱟᱦᱟᱜ᱾ ᱢᱟᱲᱟᱝ ᱫᱤᱱ ᱫᱚ ᱱᱟᱦᱟᱜ ᱩᱢ ᱢᱟᱦᱟ ᱠᱚ ᱢᱮᱛᱟᱜᱼᱟ, ᱫᱚᱥᱟᱨ ᱫᱤᱱ ᱫᱚ ᱱᱟᱦᱟᱜ ᱵᱚᱸᱜᱟ ᱢᱟᱦᱟ ᱠᱚ ᱢᱮᱛᱟᱜᱼᱟ, ᱛᱮᱥᱟᱨ ᱫᱤᱱ ᱫᱚ ᱱᱟᱦᱟᱜ ᱠᱷᱩᱱᱴᱟᱹᱣ ᱢᱟᱦᱟ ᱠᱚ ᱢᱮᱛᱟᱜᱼᱟ, ᱟᱫᱚ ᱪᱳᱣᱛᱷᱟ ᱫᱚ ᱦᱟᱸᱜ ᱯᱩᱱᱟᱜ ᱫᱤᱱ ᱫᱚ ᱱᱟᱦᱟᱜ ᱟᱵᱚ ᱡᱟᱞᱮ ᱠᱚ ᱢᱮᱛᱟᱜᱼᱟ, ᱛᱟᱨᱯᱚᱨᱮ ᱦᱟᱹᱠᱩ ᱠᱟᱴᱠᱚᱢ ᱠᱚ ᱢᱮᱛᱟᱜᱼᱟ, ᱟᱨ ᱥᱟᱠᱨᱟᱛ ᱛᱟᱨᱯᱚᱨᱮ ᱠᱚ ᱪᱟᱞᱟᱜᱼᱟ᱾ ᱛᱚ ᱱᱚᱜᱼᱚ ᱱᱚᱝᱠᱟ ᱥᱟᱠᱨᱟᱛ ᱪᱟᱞᱟᱜ ᱢᱟᱱᱮ ᱥᱮᱸᱫᱽᱨᱟ ᱠᱚ ᱪᱟᱞᱟᱜᱼᱟ ᱠᱚ᱾ ᱛᱚ ᱥᱟᱠᱨᱟᱛ ᱪᱟᱞᱟᱜ ᱨᱮ ᱱᱚᱜᱼᱚ ᱱᱚᱝᱠᱟ ᱱᱤᱭᱚᱢ ᱠᱚ ᱢᱮᱱᱟᱜ ᱛᱟᱵᱚᱱᱟ᱾ ᱟᱨ ᱟᱵᱚᱣᱟᱜ ᱫᱚ ᱥᱮᱸᱫᱽᱨᱟ ᱢᱮᱱᱟᱜᱼᱟ, ᱱᱚᱜᱼᱚᱭ ᱥᱟᱠᱨᱟᱛ ᱥᱮᱸᱫᱽᱨᱟ, ᱟᱨ ᱢᱤᱫᱴᱮᱡ ᱫᱚ ᱦᱩᱭᱱᱟ ᱜᱤᱛᱤᱡ ᱥᱮᱸᱫᱽᱨᱟ, ᱟᱨ ᱢᱤᱫᱴᱮᱱ ᱫᱚ ᱦᱩᱭᱱᱟ ᱟᱵᱚᱣᱟᱜ ᱡᱟᱦᱟᱸ ᱫᱚ ᱫᱤᱦᱨᱤ ᱥᱮᱸᱫᱽᱨᱟ᱾ ᱱᱤᱭᱟᱹ ᱫᱤᱦᱨᱤ ᱥᱮᱸᱫᱽᱨᱟ ᱨᱮᱫᱚ ᱠᱤᱱᱛᱩ ᱟᱵᱚᱣᱟᱜ ᱟᱹᱰᱤ ᱜᱟᱱ ᱱᱤᱭᱚᱢ, ᱱᱟᱯᱟᱭ ᱱᱤᱭᱚᱢ ᱠᱚ ᱢᱮᱱᱟᱜᱼᱟ᱾ ᱡᱚᱠᱷᱚᱱ ᱫᱤᱦᱨᱤ ᱥᱮᱸᱫᱽᱨᱟ ᱠᱚ ᱪᱟᱞᱟᱣ ᱞᱮᱱᱠᱷᱟᱡ, ᱚᱲᱟᱜ ᱠᱷᱚᱱ ᱠᱚ ᱩᱰᱩᱠ ᱞᱮᱱᱠᱷᱟᱱ ᱵᱟᱵᱟ ᱦᱚᱲ ᱠᱚ, ᱩᱱ ᱚᱠᱛᱮ ᱫᱚ ᱚᱲᱟᱜ ᱨᱮᱱ ᱟᱭᱳ ᱦᱚᱲ ᱠᱚ ᱠᱤᱪᱨᱤᱡ ᱠᱚᱦᱚᱸ ᱵᱟᱝ ᱠᱚ ᱥᱚᱵᱚᱫᱟ, ᱨᱚᱜ ᱦᱚᱸ ᱵᱟᱠᱚ ᱨᱚᱜ ᱱᱟᱹᱠᱤᱡᱚᱜᱼᱟ, ᱟᱨ ᱩᱛᱩ ᱨᱮ ᱥᱟᱥᱟᱝ ᱦᱚᱸ ᱵᱟᱝ ᱠᱚ ᱞᱟᱜᱟᱣᱟ᱾ ᱛᱚ ᱱᱚᱜᱼᱚ ᱱᱚᱝᱠᱟᱱᱟᱜ ᱱᱤᱭᱚᱢ ᱠᱚ ᱢᱮᱱᱟᱜ ᱛᱟᱵᱚᱱᱟ ᱟᱵᱚᱣᱟᱜ᱾ ᱢᱮᱱᱠᱷᱟᱱ ᱛᱤᱱᱟᱹᱜ ᱯᱚᱨᱤᱵᱮᱥ ᱤᱫᱤ ᱠᱟᱛᱮ ᱛᱤᱦᱤᱧ ᱰᱮᱵᱷᱞᱚᱯ ᱪᱟᱞᱟᱜ ᱠᱟᱱᱟ ᱵᱚᱱ, ᱥᱮ ᱯᱚᱨᱤᱵᱮᱥ ᱥᱚᱪᱮᱛᱚᱱ ᱛᱤᱱᱟᱹᱜ ᱪᱟᱞᱟᱜ ᱠᱟᱱᱟ ᱵᱚᱱ, ᱰᱮᱵᱷᱞᱚᱯ ᱪᱟᱞᱟᱜ ᱠᱟᱱᱟ ᱵᱚᱱ, ᱩᱱᱟᱹᱜ ᱜᱮ ᱟᱵᱚᱣᱟᱜ ᱱᱤᱭᱚᱢ ᱟᱨ ᱠᱟᱹᱱᱩᱱ, ᱱᱤᱭᱚᱢ ᱠᱟᱹᱱᱩᱱ ᱠᱚᱵᱚᱱ ᱟᱫ ᱤᱫᱤᱭᱮᱫᱟ᱾ ᱛᱚ ᱤᱧᱟᱹᱜ ᱢᱮᱱ ᱨᱮᱫᱚ ᱱᱤᱭᱟᱹ ᱠᱚ ᱱᱤᱭᱚᱢ ᱠᱟᱹᱱᱩᱱ ᱫᱤᱥᱟᱹ ᱫᱚᱦᱚᱭ ᱛᱟᱵᱚᱱ ᱯᱮ ᱟᱨ ᱡᱚᱜᱟᱣ ᱫᱚᱦᱚᱭ ᱛᱟᱵᱚᱱ ᱯᱮ᱾ ᱟᱯᱮᱭᱟᱜ ᱟᱛᱳ ᱨᱮ, ᱟᱢᱟᱜ ᱚᱲᱟᱜ ᱨᱮ ᱟᱢ ᱜᱮ ᱡᱚᱜᱟᱣ ᱫᱚᱦᱚᱭ ᱢᱮ, ᱤᱧᱟᱹᱜ ᱟᱛᱳ ᱨᱮ, ᱤᱧ ᱚᱲᱟᱜ ᱨᱮ ᱤᱧ ᱜᱤᱧ ᱡᱚᱜᱟᱣ ᱫᱚᱦᱚᱭᱟ᱾ ᱛᱚ ᱱᱚᱝᱠᱟ ᱡᱩᱫᱤ ᱵᱟᱵᱚᱱ ᱡᱚᱜᱟᱣ ᱫᱚᱦᱚ ᱞᱮᱠᱷᱟᱱ ᱟᱨ ᱵᱟᱵᱚᱱ ᱫᱤᱥᱟᱹ ᱫᱚᱦᱚ ᱞᱮᱠᱷᱟᱱ ᱟᱵᱚᱣᱟᱜ ᱱᱤᱭᱟᱹ ᱠᱚ ᱱᱤᱭᱚᱢ ᱠᱚᱫᱚ ᱟᱫ ᱪᱟᱵᱟᱜᱼᱟ᱾ ᱡᱟᱛᱮ ᱵᱟᱝ ᱟᱫᱚᱜᱚᱜ ᱢᱟ, ᱚᱱᱟ ᱞᱟᱹᱜᱤᱫ ᱛᱮ ᱥᱮᱭᱟᱨ ᱠᱟᱛᱮ ᱞᱟᱹᱭ ᱦᱚᱪᱚ ᱠᱚᱯᱮ, ᱧᱮᱞ ᱦᱚᱪᱚ ᱠᱚᱯᱮ ᱟᱨ ᱵᱟᱰᱟᱭ ᱦᱚᱪᱚ ᱠᱚᱯᱮ ᱟᱨ ᱟᱸᱡᱚᱢ ᱦᱚᱪᱚ ᱠᱚᱯᱮ᱾ ᱟᱨ ᱱᱚᱛᱮ ᱟᱵᱚᱨᱮᱱ ᱠᱚᱲᱟ ᱜᱤᱫᱽᱨᱟᱹ ᱠᱚ ᱥᱟᱠᱨᱟᱛ ᱦᱤᱞᱳᱜ ᱦᱚᱸᱜᱼᱚ ᱱᱚᱝᱠᱟ ᱥᱮᱛᱟᱜ ᱨᱮ ᱢᱟᱱᱮ ᱫᱟᱠᱟ ᱩᱛᱩ ᱡᱚᱛᱚ ᱚᱲᱟᱜ ᱨᱮᱠᱚ ᱡᱚᱢᱟ ᱜᱤᱫᱽᱨᱟᱹ ᱠᱚ᱾ ᱱᱩᱠᱩ ᱧᱮᱞ ᱠᱚᱢ, ᱡᱚᱛᱚ ᱜᱤᱫᱽᱨᱟᱹ ᱠᱚ ᱦᱮᱡ ᱟᱠᱟᱱᱟ᱾ ᱦᱮᱸ, ᱱᱚᱜᱼᱚᱭ ᱫᱟᱠᱟ ᱠᱚ ᱠᱚᱭ ᱫᱟᱠᱚ, ᱡᱟ ᱠᱟᱛᱮ ᱡᱟᱦᱟᱸ ᱠᱚ ᱩᱛᱩ ᱟᱠᱟᱫ, ᱡᱟᱦᱟᱸᱭ ᱠᱚ ᱚᱱᱠᱟ ᱤᱱᱟᱹ ᱠᱚ ᱮᱢᱟ ᱠᱚᱣᱟ᱾ ᱛᱤᱱᱟᱹᱜ ᱚᱲᱟᱜ ᱨᱮᱯᱮ ᱪᱟᱞᱟᱣ ᱮᱱᱟ ᱵᱟᱹᱵᱩ, ᱞᱟᱹᱭ ᱫᱟᱲᱮᱭᱟᱜᱼᱟ ᱯᱮ? ᱵᱟᱞᱮ ᱦᱤᱥᱟᱹᱵ ᱫᱟ ᱟᱞᱮ ᱫᱚ᱾ ᱚ, ᱵᱟᱯᱮ ᱦᱤᱥᱟᱹᱵ ᱫᱟ ᱵᱟᱝ? ᱛᱚ ᱱᱚᱜᱼᱚ ᱱᱚᱝᱠᱟ ᱠᱚᱲᱟ ᱠᱚ ᱦᱤᱡᱩᱜᱼᱟ, ᱚᱠᱚᱭ ᱠᱚ ᱥᱮᱸᱫᱽᱨᱟ ᱠᱚ ᱪᱟᱞᱟᱜ, ᱡᱚᱛᱚ ᱦᱚᱲ ᱠᱚ ᱪᱟᱞᱟᱜᱼᱟ, ᱡᱚᱛᱚ ᱚᱲᱟᱜ ᱠᱚ ᱪᱟᱞᱟᱜᱼᱟ ᱟᱨ ᱱᱟᱥᱮᱭᱟᱜ ᱱᱟᱥᱮᱭᱟᱜ ᱠᱟᱛᱮ ᱫᱟᱠᱟ ᱠᱚ ᱮᱢᱟ ᱠᱚᱣᱟ, ᱩᱛᱩ ᱠᱚ ᱮᱢᱟ ᱠᱚᱣᱟ᱾ ᱢᱟ ᱮᱱᱠᱷᱟᱱ ᱱᱤᱭᱟᱹ ᱵᱷᱤᱰᱤᱭᱳ ᱰᱷᱮᱨ ᱡᱟᱭᱜᱟ ᱨᱮ ᱥᱮᱭᱟᱨ ᱯᱮ, ᱧᱮᱞ ᱦᱚᱪᱚ ᱠᱚᱯᱮ ᱟᱨ ᱠᱚ ᱵᱟᱰᱟᱭ ᱦᱚᱪᱚ ᱠᱚᱯᱮ ᱡᱮ ᱥᱟᱠᱨᱟᱛ ᱦᱤᱞᱳᱜ ᱟᱵᱚ ᱪᱮᱫ ᱞᱮᱠᱟ ᱱᱤᱭᱚᱢ ᱱᱟᱯᱟᱢ ᱡᱤ ᱠᱚ ᱢᱮᱱᱟᱜᱼᱟ᱾